ᱟᱢ ᱫᱚᱢ ᱥᱟᱱᱛᱟᱞ ᱠᱟᱱᱟ, ᱟᱹᱫᱤᱵᱟᱹᱥᱤ ᱠᱟᱱᱟᱢ, ᱫᱤᱠᱩᱣᱟᱜ ᱜᱟᱢᱪᱷᱟ ᱩᱭᱩ ᱠᱟᱛᱮ ᱫᱤᱠᱩ ᱫᱚ ᱵᱟᱢ ᱞᱮᱠᱷᱟᱜᱼᱟ᱾ ᱛᱟᱹᱨᱩᱵ ᱦᱟᱨᱛᱟ ᱩᱭᱩ ᱠᱟᱛᱮ ᱢᱤᱫ ᱦᱟᱹᱨᱤᱱ ᱵᱟᱨ ᱫᱤᱱᱮ ᱵᱟᱧᱪᱟᱣ ᱫᱟᱲᱮᱭᱟᱜᱼᱟ, ᱩᱱᱠᱩ ᱜᱟᱫᱮᱞ ᱨᱮ ᱛᱟᱦᱮᱸ ᱫᱟᱲᱮᱭᱟᱜᱼᱟ, ᱜᱚᱨᱚᱵᱮ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱚᱠᱷᱚᱱ ᱜᱮ ᱩᱱᱠᱩ ᱛᱟᱹᱨᱩᱵ ᱨᱮᱸᱜᱮᱡ ᱠᱚᱣᱟ ᱟᱨ ᱩᱱᱤ ᱠᱚ ᱧᱮᱞ ᱩᱨᱩᱢᱮᱭᱟ ᱡᱮ ᱩᱱᱤ ᱫᱚ ᱛᱟᱹᱨᱩᱵ ᱫᱚ ᱵᱟᱝ ᱠᱟᱱᱟᱭ, ᱦᱟᱹᱨᱤᱱ ᱠᱟᱱᱟᱭ, ᱩᱱᱤ ᱫᱚᱠᱚ ᱡᱚᱢᱮ ᱜᱮᱭᱟ᱾ ᱜᱟᱛᱮ ᱠᱚ, ᱱᱚᱣᱟ ᱯᱷᱳᱴᱳ ᱧᱮᱞ ᱛᱟᱵᱚᱱ ᱯᱮ᱾ ᱥᱚᱨᱚᱥᱚᱛᱤ ᱫᱮᱵᱤ ᱛᱤᱱᱟᱹᱜ ᱢᱚᱡᱽ ᱠᱚ ᱥᱟᱡᱟᱣ ᱠᱟᱫᱮᱭᱟ᱾ ᱱᱩᱭ ᱧᱮᱞ ᱠᱟᱛᱮ ᱚᱠᱚᱭ ᱵᱟᱭ ᱢᱮᱱᱟ ᱡᱮ ᱱᱩᱭ ᱫᱚ ᱢᱤᱫᱴᱮᱱ ᱥᱟᱱᱛᱟᱞ ᱟᱭᱳ ᱦᱚᱲ ᱠᱟᱱ ᱜᱮᱭᱟᱭ? ᱡᱟᱦᱟᱸᱭ ᱱᱩᱭ ᱥᱚᱨᱚᱥᱚᱛᱤ ᱵᱚᱸᱜᱟ ᱟᱹᱫᱤᱵᱟᱹᱥᱤ ᱥᱟᱱᱛᱟᱞ ᱥᱟᱹᱲᱤ ᱠᱚ ᱵᱟᱸᱫᱮ ᱟᱠᱟᱫᱮᱭᱟ ᱥᱮ ᱟᱹᱫᱤᱵᱟᱹᱥᱤ ᱥᱟᱱᱛᱟᱞ ᱥᱟᱹᱲᱤ ᱛᱮ ᱵᱟᱸᱫᱮ ᱟᱠᱟᱫᱮ ᱱᱩᱭ ᱥᱚᱨᱚᱥᱚᱛᱤ ᱵᱚᱸᱜᱟ ᱠᱚ ᱵᱚᱸᱜᱟ ᱟᱫᱮᱭᱟ, ᱩᱱᱠᱩᱣᱟᱜ ᱢᱚᱱᱮᱨᱮ ᱟᱹᱰᱤ ᱜᱟᱱ ᱨᱟᱹᱥᱠᱟᱹ ᱡᱟᱹᱱᱤᱡ ᱩᱢᱮᱲᱚᱜ ᱠᱟᱱ ᱜᱮᱭᱟ ᱡᱮ ᱢᱤᱫ ᱱᱟᱣᱟ ᱦᱚᱨᱟ ᱞᱮ ᱯᱟᱱᱛᱮ ᱠᱮᱜᱼᱟ, ᱢᱤᱫ ᱱᱟᱣᱟ ᱨᱩᱯ ᱞᱮ ᱩᱫᱩᱜ ᱠᱮᱜᱼᱟ᱾ ᱟᱨ ᱡᱟᱦᱟᱸᱭ ᱱᱚᱣᱟ ᱠᱟᱛᱷᱟ ᱠᱚ ᱢᱮᱱ ᱛᱟᱦᱮᱱᱟ ᱡᱮ ᱥᱚᱨᱚᱥᱚᱛᱤ ᱫᱮᱵᱤ ᱫᱚ ᱟᱵᱚᱨᱮᱱ ᱫᱚ ᱵᱟᱝ ᱠᱟᱱᱟᱭ, ᱥᱚᱨᱚᱥᱚᱛᱤ ᱵᱚᱸᱜᱟ ᱫᱚ ᱟᱵᱚᱨᱮᱱ ᱫᱚ ᱵᱟᱝ ᱠᱟᱱᱟᱭ, ᱥᱚᱨᱚᱥᱚᱛᱤ ᱵᱚᱸᱜᱟ ᱫᱚ ᱟᱵᱚ ᱫᱚ ᱵᱟᱵᱚᱱ ᱵᱚᱸᱜᱟᱭᱟ, ᱩᱱᱠᱩᱣᱟᱜ ᱡᱚᱦᱟ ᱨᱮ ᱡᱳᱨ ᱛᱮ ᱛᱷᱟᱯᱟ ᱠᱮᱫ ᱠᱚ ᱞᱮᱠᱟᱞᱮ ᱟᱴᱠᱟᱨ ᱦᱚᱪᱚ ᱟᱠᱟᱫ ᱠᱚᱣᱟ᱾ ᱟᱨ ᱪᱮᱫᱟᱜ ᱵᱟᱝ, ᱯᱟᱹᱦᱤᱞ ᱢᱟ ᱮᱠᱮᱱ ᱥᱚᱨᱚᱥᱚᱛᱤ ᱫᱮᱵᱤᱭᱟᱜ ᱢᱩᱨᱛᱤ ᱧᱮᱞ ᱠᱟᱛᱮ ᱫᱚ ᱱᱚᱝᱠᱟ ᱵᱟᱝ ᱵᱩᱡᱷᱟᱹᱜ ᱠᱟᱱ ᱛᱟᱦᱮᱱᱟ ᱡᱮ ᱱᱩᱭ ᱟᱹᱫᱤᱵᱟᱹᱥᱤ ᱦᱚᱸᱠᱚ ᱵᱚᱸᱜᱟᱣᱟᱭ ᱛᱟᱦᱮᱱᱟ ᱥᱮ ᱟᱹᱫᱤᱵᱟᱹᱥᱤ ᱠᱚᱨᱮᱱ ᱵᱚᱸᱜᱟ ᱠᱟᱱᱟᱭ ᱢᱮᱱᱛᱮ᱾ ᱢᱮᱱᱠᱷᱟᱱ ᱱᱤᱛᱚᱜ ᱢᱟ ᱟᱹᱫᱤᱵᱟᱹᱥᱤ ᱥᱟᱱᱛᱟᱞ ᱥᱟᱹᱲᱤ ᱵᱟᱸᱫᱮ ᱟᱠᱟᱫ ᱱᱩᱭ ᱢᱩᱨᱛᱤ ᱧᱮᱞ ᱛᱮᱢᱟ ᱵᱤᱱ ᱨᱚᱲ ᱛᱮᱜᱮ ᱵᱩᱡᱷᱟᱹᱜ ᱠᱟᱱᱟ ᱡᱮ ᱱᱩᱭ ᱫᱚ ᱟᱹᱫᱤᱵᱟᱹᱥᱤ ᱠᱚᱨᱮᱱ ᱵᱚᱸᱜᱟ ᱠᱟᱱᱟᱭ ᱥᱮ ᱟᱹᱫᱤᱵᱟᱹᱥᱤ ᱦᱚᱸ ᱱᱩᱭ ᱠᱚ ᱵᱚᱸᱜᱟᱣᱟᱭ ᱛᱟᱦᱮᱱᱟ᱾ ᱱᱩᱭ ᱢᱩᱨᱛᱤ ᱢᱟ ᱢᱤᱫ ᱯᱨᱚᱢᱟᱱ ᱞᱮᱠᱟ ᱦᱚᱸᱭ ᱩᱫᱩᱜ ᱮᱱᱟ᱾ ᱱᱩᱭ ᱧᱮᱞᱛᱮ ᱥᱟᱱᱟᱢ ᱮᱴᱟᱜ ᱡᱟᱹᱛᱤ ᱴᱟᱴᱠᱟ ᱠᱚ ᱨᱚᱲᱟ, "आदिवासी भी सरस्वती पूजा करते हैं। अगर आदिवासी सरस्वती पूजा नहीं करते हैं, तो फिर आदिवासियों ने सरस्वती माता की मूर्ति को आदिवासी संताल औरत का रूप क्यों दिया?" ᱟᱨ ᱥᱟᱹᱨᱤᱜᱮ ᱛᱮᱦᱮᱧ ᱠᱷᱚᱱᱟᱜ ᱟᱵᱚ ᱫᱤᱠᱩ ᱠᱚ ᱥᱟᱢᱟᱝ ᱨᱮ ᱪᱤᱠᱟᱹᱛᱮᱵᱚᱱ ᱨᱚᱲ ᱫᱟᱲᱮᱭᱟᱜᱼᱟ ᱡᱮ ᱥᱚᱨᱚᱥᱚᱛᱤ ᱫᱚ ᱟᱞᱮ ᱟᱹᱫᱤᱵᱟᱹᱥᱤ ᱵᱟᱞᱮ ᱵᱚᱸᱜᱟᱣᱟᱭᱟ? ᱟᱵᱚ ᱜᱮᱢᱟ ᱫᱤᱠᱩ ᱴᱷᱮᱱ ᱱᱚᱣᱟ ᱵᱚᱱ ᱩᱫᱩᱜ ᱮᱫ, ᱯᱨᱚᱢᱟᱱᱮᱫ ᱡᱮ ᱥᱚᱨᱚᱥᱚᱛᱤ ᱫᱮᱵᱤ ᱫᱚ ᱟᱞᱮᱨᱮᱱ ᱦᱚᱸ ᱠᱟᱱ ᱜᱮᱭᱟᱭ᱾ ᱟᱫᱚ ᱤᱧ ᱫᱚ ᱩᱱᱠᱩ ᱢᱩᱨᱛᱤ ᱵᱮᱱᱟᱣ ᱠᱚ ᱟᱨ ᱯᱩᱡᱟᱹ ᱠᱚᱴᱷᱮᱱ ᱠᱩᱠᱞᱤᱧ ᱫᱚᱦᱚᱭᱟ ᱡᱮ ᱥᱚᱨᱚᱥᱚᱛᱤ ᱫᱮᱵᱤᱭᱟᱜ ᱦᱚᱲᱢᱚ ᱨᱮ ᱟᱹᱫᱤᱵᱟᱹᱥᱤ ᱥᱟᱱᱛᱟᱞ ᱥᱟᱹᱲᱤ ᱵᱟᱸᱫᱮ ᱠᱟᱛᱮ ᱟᱹᱠᱷᱤᱨ ᱟᱯᱮ ᱪᱮᱫ ᱥᱟᱹᱵᱤᱛ ᱥᱟᱱᱟᱭᱮᱫ ᱯᱮᱭᱟ? ᱪᱮᱫ ᱯᱨᱩᱯᱷ ᱥᱟᱱᱟᱭᱮᱫ ᱯᱮᱭᱟ? ᱪᱮᱫ ᱟᱯᱮ ᱱᱚᱣᱟ ᱯᱮ ᱢᱮᱱᱮᱜᱼᱟ ᱡᱮ ᱥᱚᱨᱚᱥᱚᱛᱤ ᱫᱮᱵᱤ ᱫᱚ ᱟᱹᱫᱤᱵᱟᱹᱥᱤ ᱨᱮᱱ ᱠᱟᱱᱟᱭ, ᱟᱹᱫᱤᱵᱟᱹᱥᱤ ᱥᱟᱨᱱᱟ ᱫᱷᱚᱨᱚᱢ ᱨᱮᱱ ᱠᱟᱱᱟᱭ? ᱟᱨ ᱪᱮᱫ ᱱᱚᱣᱟ ᱠᱟᱛᱷᱟ ᱫᱤᱠᱩ ᱠᱚ ᱢᱟᱱᱟᱣ ᱛᱟᱯᱮᱭᱟ ᱡᱮ ᱥᱚᱨᱚᱥᱚᱛᱤ ᱫᱚ ᱟᱹᱫᱤᱵᱟᱹᱥᱤ ᱨᱮᱱ ᱵᱚᱸᱜᱟ ᱠᱟᱱᱟᱭ? ᱯᱟᱥᱮᱡ ᱛᱤᱥ ᱦᱚᱸ ᱵᱟᱝ᱾ ᱫᱤᱠᱩ ᱛᱤᱥ ᱦᱚᱸ ᱱᱚᱣᱟ ᱫᱚ ᱵᱟᱠᱚ ᱢᱮᱱᱟ ᱡᱮ ᱥᱚᱨᱚᱥᱚᱛᱤ ᱯᱩᱡᱟᱹ ᱫᱚ ᱟᱹᱫᱤᱵᱟᱹᱥᱤᱭᱟᱜ ᱠᱟᱱᱟ ᱥᱮ ᱥᱚᱨᱚᱥᱚᱛᱤ ᱫᱚ ᱟᱹᱫᱤᱵᱟᱹᱥᱤ ᱥᱟᱱᱛᱟᱞ ᱵᱚᱸᱜᱟ ᱠᱟᱱᱟᱭ᱾ ᱟᱨ ᱡᱩᱫᱤ ᱡᱟᱦᱟᱸ ᱛᱤᱥ ᱫᱤᱠᱩ ᱠᱚ ᱥᱟᱢᱟᱝ ᱨᱮ ᱱᱚᱣᱟ ᱯᱨᱩᱯᱷ ᱨᱮᱱᱟᱜ ᱮᱢ ᱠᱩᱨᱩᱢᱩᱴᱩ ᱠᱮᱜᱼᱟ ᱡᱮ ᱥᱚᱨᱚᱥᱚᱛᱤ ᱫᱚ ᱟᱹᱫᱤᱵᱟᱹᱥᱤ ᱥᱟᱱᱛᱟᱞ ᱠᱟᱱᱟᱭ, ᱛᱚ ᱫᱤᱠᱩ ᱨᱩᱦᱮᱫ ᱠᱟᱛᱮ ᱠᱚ ᱢᱮᱛᱟᱢᱟ ᱡᱮ आदिवासी कैसे हो सकता है सरस्वती? सरस्वती तो हिंदू धर्म का एक देवता है। हाँ, आदिवासी लोग इसको मानते हैं, पूजा करते हैं, अलग बात है, लेकिन यह हिंदू धर्म का देवता है, ये संताल आदिवासी नहीं है। ᱟᱨ ᱫᱚᱥᱟᱨ ᱠᱟᱛᱷᱟ, ᱥᱚᱨᱚᱥᱚᱛᱤ ᱡᱩᱫᱤ ᱥᱟᱱᱛᱟᱞ ᱟᱹᱫᱤᱵᱟᱹᱥᱤ ᱠᱟᱱᱟᱭ ᱥᱮ ᱛᱟᱦᱮᱸ ᱠᱟᱱᱟᱭ ᱢᱮᱱᱛᱮᱢ ᱢᱮᱱ ᱞᱮᱠᱷᱟᱱ ᱵᱟᱹᱲᱤᱡ ᱢᱟᱠᱚ ᱵᱩᱡᱷᱟᱹᱣ ᱜᱮ᱾ ᱚᱱᱟ ᱥᱟᱶᱛᱮ ᱡᱩᱫᱤᱢ ᱢᱮᱛᱟ ᱠᱚᱣᱟ ᱥᱚᱨᱚᱥᱚᱛᱤ ᱵᱚᱸᱜᱟ ᱫᱚ ᱟᱹᱫᱤᱵᱟᱹᱥᱤ ᱥᱟᱱᱛᱟᱞ ᱠᱚᱨᱮᱱ ᱠᱟᱱᱟᱭ, ᱮᱱᱛᱮ ᱨᱮᱦᱚᱸ ᱟᱹᱫᱤᱵᱟᱹᱥᱤ ᱥᱟᱱᱛᱟᱞ ᱥᱟᱹᱲᱤ ᱛᱮ ᱵᱟᱸᱫᱮ ᱟᱠᱟᱫᱮ ᱥᱚᱨᱚᱥᱚᱛᱤ ᱨᱮᱱ ᱢᱩᱨᱛᱤ ᱫᱚ ᱩᱱᱠᱩ ᱫᱚ ᱛᱤᱥ ᱦᱚᱸ ᱵᱟᱠᱚ ᱯᱩᱡᱟᱹᱣᱟᱭᱟ᱾ ᱦᱮᱸ, ᱟᱢᱟᱜ ᱯᱟᱱᱰᱟᱞ ᱨᱮᱠᱚ ᱦᱮᱡ ᱞᱮᱱᱠᱷᱟᱱ ᱡᱚᱦᱟᱨ ᱫᱚᱠᱚ ᱡᱚᱦᱟᱨᱟᱭ ᱜᱮᱭᱟ, ᱢᱮᱱᱠᱷᱟᱱ ᱛᱤᱥ ᱦᱚᱸ ᱥᱟᱱᱛᱟᱞ ᱥᱟᱹᱲᱤ ᱥᱚᱨᱚᱥᱚᱛᱤ ᱢᱩᱨᱛᱤ ᱟᱠᱚ ᱚᱲᱟᱜ ᱛᱮᱫᱚ ᱵᱟᱠᱚ ᱤᱫᱤᱭᱮᱭᱟ ᱟᱨ ᱵᱟᱝ ᱫᱚᱠᱚ ᱯᱩᱡᱟᱹᱣᱟᱭᱟ᱾ ᱪᱮᱫᱟᱜ ᱥᱮ ᱩᱱᱠᱩ ᱟᱠᱚᱣᱟᱜ ᱟᱹᱨᱤᱪᱟᱹᱞᱤ ᱨᱮ ᱥᱟᱱᱛᱟᱞ ᱟᱹᱨᱤᱪᱟᱹᱞᱤ ᱵᱚᱞᱚᱜ ᱞᱮᱠᱟ ᱠᱚ ᱵᱩᱡᱷᱟᱹᱣᱟ, ᱡᱟᱦᱟᱸ ᱚᱠᱚᱭ ᱫᱤᱠᱩ ᱦᱚᱸ ᱵᱟᱠᱚ ᱧᱮᱞ ᱥᱟᱦᱟᱣᱟ ᱟᱨ ᱵᱮᱥ ᱵᱟᱠᱚ ᱵᱩᱡᱷᱟᱹᱣᱟ᱾ ᱮᱱᱠᱟ ᱦᱚᱸ ᱡᱟᱹᱥᱛᱤ ᱫᱤᱠᱩ ᱟᱵᱚᱣᱟᱜ ᱟᱹᱨᱤᱪᱟᱹᱞᱤ, ᱫᱷᱚᱨᱚᱢ, ᱮᱱᱮᱡ ᱥᱮᱨᱮᱧ ᱠᱚ ᱵᱟᱠᱚ ᱠᱩᱥᱤᱭᱟᱜᱼᱟ᱾ ᱚᱱᱟ ᱛᱮᱜᱮ ᱛᱷᱚ ᱥᱟᱶ ᱥᱟᱶ ᱩᱱᱟᱹᱜ ᱥᱮᱨᱢᱟ ᱡᱟᱦᱟᱸ ᱟᱛᱳ ᱠᱚᱨᱮ ᱥᱟᱱᱛᱟᱞ ᱟᱨ ᱫᱤᱠᱩ ᱢᱤᱫ ᱛᱮᱠᱚ ᱛᱟᱦᱮᱸᱭᱮᱱ ᱨᱮᱦᱚᱸ, ᱫᱤᱠᱩ ᱫᱚ ᱟᱵᱚᱣᱟᱜ ᱟᱹᱨᱤᱪᱟᱹᱞᱤ, ᱮᱱᱮᱡ ᱥᱮᱨᱮᱧ ᱟᱨ ᱫᱷᱚᱨᱚᱢ ᱵᱟᱠᱚ ᱟᱯᱱᱟᱨ ᱞᱮᱫᱟ᱾ ᱵᱟᱝᱠᱷᱟᱱ ᱩᱱᱟᱹᱜ ᱥᱚᱨᱚᱥ ᱟᱹᱨᱤᱪᱟᱹᱞᱤ ᱟᱨ ᱥᱟᱹᱨᱤ ᱫᱷᱚᱨᱚᱢ ᱛᱟᱵᱚᱱ ᱪᱮᱫᱟᱜ ᱵᱟᱠᱚ ᱟᱯᱱᱟᱨ ᱠᱮᱭᱟ? ᱱᱤᱦᱟᱹᱛ ᱜᱮ ᱩᱱᱠᱩ ᱟᱵᱚᱣᱟᱜ ᱟᱹᱨᱤᱪᱟᱹᱞᱤ, ᱫᱷᱚᱨᱚᱢ, ᱮᱱᱮᱡ ᱥᱮᱨᱮᱧ ᱵᱟᱠᱚ ᱠᱩᱥᱤᱭᱟᱜ ᱛᱟᱦᱮᱱᱟ᱾ ᱛᱚᱵᱮ ᱪᱮᱠᱟᱛᱮ ᱱᱚᱣᱟᱢ ᱢᱮᱱ ᱫᱟᱲᱮᱭᱟᱜ ᱠᱟᱱᱟ ᱡᱮ ᱥᱚᱨᱚᱥᱚᱛᱤ ᱢᱩᱨᱛᱤ ᱪᱮᱛᱟᱱ ᱨᱮ ᱥᱟᱱᱛᱟᱞ ᱥᱟᱹᱲᱤᱢ ᱞᱟᱫᱮ ᱞᱮᱠᱷᱟᱱ ᱫᱤᱠᱩ ᱟᱢ ᱠᱚ ᱫᱩᱞᱟᱹᱲ ᱢᱮᱭᱟ, ᱟᱢ ᱠᱚ ᱯᱟᱸᱡᱟ ᱢᱮᱭᱟ, ᱟᱢ ᱠᱚ ᱥᱟᱨᱦᱟᱣ ᱢᱮᱭᱟ? ᱡᱟᱦᱟᱸᱭ ᱠᱚ ᱥᱟᱢᱟᱝ ᱨᱮ ᱟᱢ ᱩᱫᱩᱜ ᱨᱮᱱᱟᱜ ᱮᱢ ᱠᱩᱨᱩᱢᱩᱴᱩᱭᱮᱫᱼᱟ ᱡᱮ ᱤᱧ ᱦᱚᱸᱧ ᱦᱤᱱᱫᱩ ᱠᱟᱱᱟ, ᱤᱧ ᱦᱚᱸ ᱥᱚᱨᱚᱥᱚᱛᱤ ᱯᱩᱡᱟᱹᱧ ᱯᱩᱡᱟᱹᱭᱟ, ᱩᱱ ᱜᱷᱟᱹᱲᱤᱡ ᱫᱚᱠᱚ ᱢᱮᱛᱟᱢ ᱜᱮᱭᱟ, "ᱦᱮᱸ, ᱦᱮᱸ, ᱟᱢ ᱦᱚᱸ ᱦᱤᱱᱫᱩ ᱠᱟᱱ ᱜᱮᱭᱟᱢ, ᱟᱢ ᱦᱚᱸ ᱥᱚᱨᱚᱥᱚᱛᱤ ᱯᱩᱡᱟᱹ ᱯᱩᱡᱟᱹᱭ ᱢᱮ, ᱱᱩᱭ ᱫᱚ ᱜᱮᱭᱟᱱ ᱠᱤ ᱫᱮᱵᱤ ᱠᱟᱱᱟᱭ᱾" ᱢᱮᱱᱠᱷᱟᱱ ᱫᱚᱥᱟᱨ ᱦᱤᱞᱳᱜ ᱡᱟᱦᱟᱱᱟᱜ ᱠᱟᱹᱢᱤ ᱞᱟᱹᱜᱤᱫ ᱟᱭᱟᱜ ᱚᱲᱟᱜ ᱪᱟᱞᱟᱣ ᱞᱮᱜᱟᱜ ᱢᱮ᱾ ᱩᱱ ᱜᱷᱟᱹᱲᱤᱡ ᱟᱡ ᱨᱮᱱ ᱯᱮᱲᱟ ᱠᱚᱴᱷᱮᱱ ᱱᱚᱝᱠᱟᱭ ᱩᱯᱨᱩᱢ ᱢᱮᱭᱟ᱾ ᱯᱮᱲᱟᱭ ᱢᱮᱱᱟ, "ᱠᱮ ᱵᱚᱴᱮ ᱨᱮ?" ᱟᱡ ᱮ ᱢᱮᱱᱟ, "ᱦᱮᱭ, ᱯᱷᱟᱞᱱᱟ ᱴᱚᱞᱟᱨ ᱢᱟᱹᱡᱷᱤ ᱵᱚᱴᱮ ᱛᱚ᱾" ᱛᱚ ᱵᱚᱭᱦᱟ, ᱦᱩᱫᱤᱥ ᱢᱮ, ᱦᱤᱱᱫᱩ ᱠᱟᱱ ᱜᱮᱭᱟᱵᱚᱱ, ᱟᱹᱫᱤᱵᱟᱹᱥᱤ ᱦᱚᱸᱯᱮ ᱦᱤᱱᱫᱩ ᱠᱟᱱᱟ ᱢᱮᱱ ᱠᱟᱛᱮ ᱟᱭᱟᱜ ᱵᱚᱸᱜᱟ, ᱟᱭᱟᱜ ᱫᱷᱚᱨᱚᱢᱮ ᱟᱯᱱᱟᱨ ᱦᱚᱪᱚᱭᱮᱫ ᱢᱮᱭᱟ, ᱟᱨ ᱫᱚᱥᱟᱨ ᱦᱤᱞᱳᱜ ᱢᱟᱹᱡᱷᱤ ᱢᱟᱹᱡᱷᱤ ᱢᱮᱱ ᱠᱟᱛᱮ ᱮ ᱱᱤᱥᱲᱟᱹᱣᱮᱫ ᱢᱮᱭᱟ᱾ ᱚᱱᱟᱛᱮ ᱱᱚᱣᱟ ᱜᱤᱧ ᱢᱮᱱᱟ, ᱟᱢ ᱫᱚᱢ ᱥᱟᱱᱛᱟᱞ ᱠᱟᱱᱟ, ᱟᱹᱫᱤᱵᱟᱹᱥᱤ ᱠᱟᱱᱟᱢ, ᱫᱤᱠᱩᱣᱟᱜ ᱜᱟᱢᱪᱷᱟ ᱩᱭᱩ ᱠᱟᱛᱮ ᱫᱤᱠᱩ ᱫᱚ ᱵᱟᱢ ᱞᱮᱠᱷᱟᱜᱼᱟ᱾ ᱛᱟᱹᱨᱩᱵ ᱦᱟᱨᱛᱟ ᱩᱭᱩ ᱠᱟᱛᱮ ᱢᱤᱫ ᱦᱟᱹᱨᱤᱱ ᱵᱟᱨ ᱫᱤᱱᱮ ᱵᱟᱧᱪᱟᱣ ᱫᱟᱲᱮᱭᱟᱜᱼᱟ, ᱩᱱᱠᱩ ᱜᱟᱫᱮᱞ ᱨᱮ ᱛᱟᱦᱮᱸ ᱫᱟᱲᱮᱭᱟᱜᱼᱟ, ᱜᱚᱨᱚᱵᱮ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱚᱠᱷᱚᱱ ᱜᱮ ᱩᱱᱠᱩ ᱛᱟᱹᱨᱩᱵ ᱨᱮᱸᱜᱮᱡ ᱠᱚᱣᱟ ᱟᱨ ᱩᱱᱤ ᱠᱚ ᱧᱮᱞ ᱩᱨᱩᱢᱮᱭᱟ ᱡᱮ ᱩᱱᱤ ᱫᱚ ᱛᱟᱹᱨᱩᱵ ᱫᱚ ᱵᱟᱝ ᱠᱟᱱᱟᱭ, ᱦᱟᱹᱨᱤᱱ ᱠᱟᱱᱟᱭ, ᱩᱱᱤ ᱫᱚᱠᱚ ᱡᱚᱢᱮ ᱜᱮᱭᱟ᱾ ᱚᱱᱠᱟ ᱜᱮ ᱜᱟᱛᱮ ᱠᱚ, ᱟᱵᱚᱣᱟᱜ ᱟᱹᱰᱤ ᱥᱚᱨᱚᱥ ᱟᱹᱨᱤᱪᱟᱹᱞᱤ ᱢᱮᱱᱟᱜ ᱛᱟᱵᱚᱱᱟ, ᱥᱚᱛ ᱥᱟᱹᱨᱤ ᱫᱷᱚᱨᱚᱢ ᱢᱮᱱᱟᱜ ᱛᱟᱵᱚᱱᱟ, ᱨᱟᱹᱥᱠᱟᱹ ᱛᱮ ᱯᱮᱨᱮᱡ ᱮᱱᱮᱡ ᱥᱮᱨᱮᱧ ᱢᱮᱱᱟᱜ ᱛᱟᱵᱚᱱᱟ, ᱚᱛ ᱦᱟᱥᱟ, ᱫᱟᱨᱮ ᱱᱟᱹᱲᱤ ᱥᱟᱶ ᱡᱚᱯᱲᱟᱣ ᱯᱚᱨᱚᱵᱽ ᱢᱮᱱᱟᱜ ᱛᱟᱵᱚᱱᱟ᱾ ᱱᱚᱣᱟ ᱠᱚ ᱵᱟᱹᱜᱤ ᱠᱟᱛᱮ ᱡᱩᱫᱤ ᱮᱴᱟᱜ ᱠᱚᱣᱟᱜ ᱵᱚᱱ ᱟᱯᱱᱟᱨᱟ ᱥᱮ ᱮᱴᱟᱜ ᱫᱷᱚᱨᱚᱢ ᱨᱮᱱ ᱵᱚᱱ ᱞᱮᱠᱷᱟᱜᱼᱟ, ᱛᱚᱵᱮ ᱢᱤᱫ ᱫᱤᱱ ᱟᱵᱚ ᱦᱚᱸ ᱱᱚᱣᱟ ᱫᱷᱩᱲᱤ ᱫᱷᱟᱹᱨᱛᱤ ᱠᱷᱚᱱ ᱵᱚᱱ ᱟᱫ ᱪᱟᱵᱟᱜᱼᱟ᱾ ᱢᱩᱪᱟᱹᱫ ᱨᱮ ᱡᱚᱛᱚ ᱠᱚᱴᱷᱮᱱ ᱱᱚᱣᱟ ᱜᱤᱧ ᱟᱨᱫᱟᱥᱚᱜᱼᱟ, ᱡᱩᱫᱤ ᱱᱚᱣᱟ ᱵᱷᱤᱰᱤᱭᱳ ᱵᱷᱟᱹᱜᱤ ᱯᱮ ᱵᱩᱡᱷᱟᱹᱣ ᱠᱮᱜᱼᱟ, ᱡᱩᱫᱤ ᱤᱧᱟᱹᱜ ᱠᱟᱛᱷᱟ ᱛᱮ ᱱᱚᱝᱠᱟ ᱯᱮ ᱵᱩᱡᱷᱟᱹᱣᱮᱜᱼᱟ ᱡᱮ ᱢᱤᱫ ᱵᱟᱨ ᱦᱚᱲ ᱠᱚ ᱥᱩᱫᱷᱟᱹᱨ ᱫᱟᱲᱮᱭᱟᱜᱼᱟ, ᱛᱚ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾